ᱦᱟᱭ ᱯᱷᱨᱮᱱᱰᱥ, ᱛᱮᱦᱮᱧ ᱟᱯᱮ ᱠᱚ ᱢᱟᱲᱟᱝ ᱛᱮ ᱟᱹᱰᱤ ᱢᱟᱨᱟᱝ ᱴᱚᱯᱤᱠ ᱟᱹᱜᱩ ᱠᱟᱛᱮ ᱤᱧ ᱦᱮᱡ ᱟᱠᱟᱱᱟ, ᱠᱳᱨᱳᱱᱟ ᱵᱮᱢᱟᱨ ᱤᱫᱤ ᱠᱟᱛᱮ᱾ ᱡᱩᱫᱤ ᱱᱚᱣᱟ ᱠᱚ ᱠᱟᱛᱷᱟ ᱵᱚᱱ ᱵᱟᱛᱟᱣᱟ ᱟᱨ ᱵᱟᱝ ᱥᱚᱨᱠᱟᱨ ᱠᱚ ᱡᱟᱦᱟᱸ ᱠᱟᱛᱷᱟ ᱠᱚ ᱞᱟᱹᱭᱮᱜᱼᱟ, ᱚᱱᱟ ᱠᱚ ᱠᱟᱛᱷᱟ ᱵᱚᱱ ᱵᱟᱛᱟᱣᱟ, ᱛᱚᱵᱮ ᱫᱚ ᱠᱳᱨᱳᱱᱟ ᱵᱮᱢᱟᱨ ᱴᱷᱮᱱ ᱠᱷᱚᱱ ᱟᱵᱚ ᱱᱟᱥᱮᱱᱟᱜ ᱥᱟᱺᱜᱤᱧ ᱨᱮᱵᱚᱱ ᱛᱟᱦᱮᱸ ᱫᱟᱲᱮᱭᱟᱜᱼᱟ᱾ ᱛᱚᱵᱮ ᱪᱮᱫ ᱠᱟᱱᱟ ᱚᱱᱟ ᱠᱚ ᱠᱟᱛᱷᱟ? ᱫᱮᱞᱟ ᱢᱤᱢᱤᱫᱴᱟᱝ ᱛᱮᱵᱚᱱ ᱟᱸᱡᱚᱢ ᱞᱮᱜᱮ᱾ ᱵᱷᱟᱨᱚᱛ ᱥᱚᱨᱠᱟᱨᱮ ᱞᱟᱹᱭᱮᱫᱼᱟᱭ, ᱡᱚᱱᱚᱛᱟ ᱠᱟᱨᱯᱷᱤᱭᱩ ᱢᱟᱱᱟᱣ ᱯᱮ, ᱪᱮᱫᱟᱜ ᱥᱮ ᱚᱲᱟᱜ ᱠᱷᱚᱱ ᱚᱠᱚᱭ ᱦᱚᱸ ᱟᱞᱚᱯᱮ ᱚᱰᱚᱠᱚᱜᱼᱟ᱾ ᱡᱩᱫᱤ ᱯᱮ ᱚᱰᱚᱠᱚᱜ ᱠᱟᱱᱟ, ᱛᱚᱵᱮ ᱟᱯᱮ ᱠᱳᱨᱳᱱᱟ ᱵᱷᱟᱭᱨᱟᱥ ᱮ ᱟᱴᱟᱠ ᱯᱮᱭᱟᱭ᱾ ᱠᱳᱨᱳᱱᱟ ᱵᱷᱟᱭᱨᱟᱥ ᱵᱮᱢᱟᱨ ᱠᱷᱚᱱ ᱵᱟᱧᱪᱟᱣ ᱵᱟᱠᱷᱨᱟ ᱢᱤᱫᱴᱟᱝ ᱜᱮᱭᱟ ᱦᱚᱨ ᱟᱵᱚ ᱴᱷᱮᱱ, ᱚᱱᱟ ᱫᱚ ᱦᱩᱭᱩᱜ ᱠᱟᱱᱟ ᱚᱲᱟᱜ ᱠᱷᱚᱱ ᱚᱠᱟ ᱥᱮᱱ ᱦᱚᱸ ᱵᱟᱵᱚᱱ ᱚᱰᱚᱠᱚᱜᱼᱟ᱾ ᱟᱫᱷᱟᱱ ᱦᱚᱲ ᱫᱚᱠᱚ ᱞᱟᱹᱭᱟ, ᱟᱞᱮ ᱡᱩᱫᱤ ᱵᱟᱝᱞᱮ ᱚᱰᱚᱠᱚᱜᱼᱟ ᱚᱲᱟᱜ ᱠᱷᱚᱡ, ᱡᱚᱢᱟᱞᱮ ᱪᱮᱫ? ᱩᱱᱠᱩ ᱦᱚᱲᱤᱧ ᱢᱮᱛᱟ ᱯᱮᱭᱟ, ᱡᱩᱫᱤ ᱵᱟᱝ ᱯᱮ ᱚᱰᱚᱠᱚᱜᱼᱟ, ᱨᱮᱸᱜᱮᱡ ᱛᱮ 5 ᱫᱤᱱ 10 ᱫᱤᱱ ᱯᱮ ᱛᱟᱦᱮᱱᱟ, ᱮᱱᱛᱮ ᱨᱮᱦᱚᱸ ᱵᱟᱧᱪᱟᱣ ᱯᱮ ᱛᱟᱦᱮᱱᱟ᱾ ᱡᱩᱫᱤ ᱯᱮ ᱚᱰᱚᱠᱚᱜ ᱠᱟᱱᱟ, 5 ᱫᱤᱱ 10 ᱫᱤᱱ ᱯᱚᱨᱮ ᱟᱯᱮ ᱯᱮ ᱜᱩᱡᱩᱜ ᱠᱟᱱᱟ᱾ ᱚᱠᱟ ᱛᱟᱯᱮ ᱫᱚᱨᱠᱟᱨ? ᱵᱟᱧᱪᱟᱜ ᱛᱟᱯᱮ ᱫᱚᱨᱠᱟᱨ ᱥᱮ ᱜᱩᱡᱩᱜ ᱛᱟᱯᱮ ᱫᱚᱨᱠᱟᱨ? ᱠᱳᱨᱳᱱᱟ ᱵᱷᱟᱭᱨᱟᱥ ᱫᱚ ᱱᱚᱝᱠᱟᱱ ᱵᱷᱟᱭᱨᱟᱥ ᱠᱟᱱᱟᱭ, ᱟᱵᱚ ᱥᱮᱨᱢᱟ ᱞᱟᱛᱟᱨ ᱨᱮ ᱡᱟᱦᱟᱸ ᱵᱟᱭᱩᱢᱚᱱᱰᱚᱞ ᱦᱮᱱᱟᱜᱼᱟ, ᱚᱱᱟ ᱵᱟᱭᱩᱢᱚᱱᱰᱚᱞ ᱨᱮ ᱩᱱᱤ ᱫᱚᱭ ᱟᱹᱪᱩᱨ ᱵᱟᱲᱟᱜᱼᱟᱭ᱾ ᱡᱟᱦᱟᱸ ᱛᱤᱱ ᱨᱮ ᱟᱵᱚ ᱵᱚᱱ ᱚᱰᱚᱠᱚᱜ ᱠᱟᱱᱟ, ᱟᱵᱚᱣᱟᱜ ᱥᱚᱝᱥᱯᱚᱨᱥᱚ ᱨᱮ ᱡᱩᱫᱤ ᱩᱱᱤ ᱵᱷᱟᱭᱨᱟᱥ ᱮ ᱦᱤᱡᱩᱜ ᱠᱟᱱᱟᱭ, ᱛᱚᱵᱮ ᱟᱵᱚ ᱴᱷᱮᱱ ᱩᱱᱤ ᱵᱚᱞᱚᱱ ᱠᱟᱱᱟᱭ᱾ ᱡᱩᱫᱤ ᱟᱵᱚ ᱵᱟᱝ ᱵᱚᱱ ᱚᱰᱚᱠᱚᱜᱼᱟ ᱚᱲᱟᱜ ᱠᱷᱚᱱ, ᱛᱚᱵᱮ ᱫᱚ ᱩᱱᱤ ᱚᱠᱚᱭ ᱴᱷᱮᱱ ᱦᱚᱸ ᱵᱟᱭ ᱵᱚᱞᱚ ᱫᱟᱲᱮᱭᱟᱜᱼᱟᱭ, ᱡᱟᱦᱟᱸ ᱯᱷᱚᱞ ᱨᱮ ᱩᱱᱤ ᱫᱚᱭ ᱜᱩᱡᱩᱜᱼᱟᱭ ᱟᱡ ᱟᱡ ᱛᱮᱜᱮ᱾ ᱟᱨ ᱡᱩᱫᱤ ᱟᱵᱚ ᱵᱚᱱ ᱚᱰᱚᱠᱚᱜ ᱠᱟᱱᱟ, ᱛᱚᱵᱮ ᱟᱵᱚ ᱴᱷᱮᱱ ᱩᱱᱤ ᱦᱤᱡᱩᱜᱼᱟᱭ᱾ ᱦᱤᱡᱩᱜ ᱠᱷᱟᱱ ᱫᱚ ᱟᱵᱚ ᱴᱷᱮᱱ ᱩᱱᱤ ᱵᱟᱧᱪᱟᱜᱼᱟᱭ, ᱤᱱᱟᱹ ᱯᱚᱨᱮ ᱟᱵᱚ ᱯᱟᱹᱨᱤ ᱩᱱᱤ ᱜᱚᱡ ᱵᱚᱱᱟᱭ᱾ ᱟᱵᱚ ᱵᱷᱟᱨᱚᱛ ᱫᱤᱥᱚᱢ ᱨᱮᱫᱚ ᱚᱲᱟᱜ ᱠᱷᱚᱱ ᱚᱰᱚᱠᱚᱜ ᱢᱟᱱᱟ ᱫᱚ ᱟᱹᱰᱤ ᱛᱟᱭᱚᱢ ᱜᱮᱭᱟ᱾ ᱪᱤᱱ ᱨᱮ ᱩᱱᱟᱹᱜ ᱦᱚᱲ ᱠᱚ ᱜᱩᱡᱩᱜ ᱠᱟᱱ ᱛᱟᱦᱮᱸᱜᱼᱟ, ᱩᱱᱠᱩ ᱡᱚᱠᱷᱚᱱ ᱱᱚᱝᱠᱟᱱ ᱱᱤᱭᱚᱢ ᱠᱚ ᱠᱚᱨᱟᱣ ᱠᱮᱜᱼᱟ, ᱩᱱᱠᱩ ᱴᱷᱮᱡ ᱵᱷᱟᱭᱨᱟᱥ ᱵᱟᱭ ᱵᱚᱞᱚ ᱞᱮᱱᱟᱭ᱾ ᱩᱱᱠᱩ ᱡᱷᱚᱛᱚ ᱦᱚᱲ ᱚᱲᱟᱜ ᱠᱷᱚᱱ ᱚᱠᱚᱭ ᱦᱚᱸ ᱵᱟᱝ ᱠᱚ ᱚᱰᱚᱠ ᱞᱮᱱᱟ᱾ ᱤᱱᱟᱹ ᱯᱚᱨᱮ ᱩᱱᱠᱩᱣᱟᱜ ᱜᱩᱡᱩᱜ ᱥᱚᱝᱠᱷᱭᱟ ᱠᱚᱢ ᱮᱱ ᱛᱟᱠᱚᱣᱟ᱾ ᱤᱱᱟᱹ ᱯᱚᱨᱮ ᱤᱴᱟᱞᱤ ᱨᱮ ᱡᱚᱠᱷᱚᱱ ᱩᱱᱤ ᱵᱷᱟᱭᱨᱟᱥ ᱮ ᱪᱟᱞᱟᱣᱮᱱᱟᱭ, ᱩᱱᱠᱩ ᱦᱚᱸᱠᱚ ᱚᱱᱠᱟ ᱠᱮᱜᱼᱟ᱾ ᱩᱱᱠᱩ ᱦᱚᱸ ᱡᱚᱠᱷᱚᱱ ᱚᱲᱟᱜ ᱠᱷᱚᱡ ᱵᱟᱝ ᱠᱚ ᱚᱰᱚᱠ ᱞᱮᱱᱟ, ᱩᱱᱠᱩᱣᱟᱜ ᱜᱩᱡᱩᱜ ᱥᱚᱝᱠᱷᱭᱟ ᱦᱚᱸ ᱠᱚᱢ ᱤᱫᱤᱭᱮᱱᱟ᱾ ᱚᱱᱟ ᱠᱷᱟᱹᱛᱤᱨ ᱵᱷᱟᱨᱚᱛ ᱥᱚᱨᱠᱟᱨ ᱦᱚᱸᱭ ᱯᱷᱟᱭᱱᱟᱞ ᱠᱮᱜᱼᱟᱭ ᱡᱮ ᱟᱵᱚ ᱦᱚᱸ ᱚᱲᱟᱜ ᱠᱷᱚᱱ ᱵᱟᱝ ᱵᱚᱱ ᱚᱰᱚᱠᱚᱜᱼᱟ᱾ ᱡᱩᱫᱤ ᱵᱚᱱ ᱚᱰᱚᱠᱚᱜᱼᱟ, ᱵᱚᱱ ᱜᱩᱡᱩᱜᱼᱟ᱾ ᱡᱩᱫᱤ ᱚᱲᱟᱜ ᱨᱮᱵᱚᱱ ᱛᱟᱦᱮᱱᱟ, ᱛᱚᱵᱮ ᱠᱤᱪᱷᱩ ᱫᱤᱱ ᱵᱚᱱ ᱵᱟᱧᱪᱟᱜᱼᱟ᱾ ᱟᱨ ᱡᱟᱦᱟᱸᱭ ᱠᱚᱠᱚ ᱵᱷᱟᱹᱵᱤᱭᱮᱜᱼᱟ, ᱤᱧ ᱫᱚ ᱚᱲᱟᱜ ᱨᱮ ᱦᱤᱱᱟᱹᱧᱟ, ᱟᱹᱛᱩ ᱫᱤᱥᱚᱢ ᱨᱮ ᱦᱤᱱᱟᱹᱧᱟ, ᱤᱧ ᱴᱷᱮᱡ ᱫᱚ ᱱᱩᱭ ᱵᱷᱟᱭᱨᱟᱥ ᱫᱚ ᱵᱟᱭ ᱦᱤᱡᱩᱜᱼᱟᱭ, ᱛᱚᱵᱮᱧ ᱫᱟᱬᱟ ᱵᱟᱲᱟᱭᱟ, ᱛᱚᱵᱮ ᱱᱚᱣᱟ ᱠᱟᱛᱷᱟ ᱫᱚ ᱯᱩᱨᱟᱹ ᱵᱷᱩᱞ ᱜᱮᱭᱟ᱾ ᱪᱮᱫᱟᱜ ᱥᱮ ᱪᱤᱱ ᱨᱮ ᱛᱟᱦᱮᱸ ᱠᱟᱱᱟᱭ ᱱᱩᱭ ᱵᱷᱟᱭᱨᱟᱥ, ᱜᱚᱴᱟ ᱫᱩᱱᱤᱭᱟᱹ ᱨᱮᱱ ᱦᱚᱲ ᱴᱷᱮᱡ ᱱᱤᱛᱚᱜ ᱮ ᱩᱪᱟᱹᱲ ᱮᱱᱟᱭ᱾ ᱡᱟᱦᱟᱸᱭ ᱠᱚ ᱵᱟᱦᱨᱮ ᱠᱟᱹᱢᱤ ᱠᱚ ᱪᱟᱞᱟᱣᱟ, ᱩᱱᱠᱩ ᱠᱚᱠᱚ ᱨᱩᱣᱟᱹᱲ ᱠᱟᱱ ᱠᱷᱟᱱ, ᱩᱱᱠᱩ ᱥᱟᱞᱟᱜ ᱮ ᱦᱤᱡᱩᱜ ᱠᱟᱱᱟᱭ ᱱᱩᱭ ᱵᱷᱟᱭᱨᱟᱥ᱾ ᱚᱱᱟ ᱠᱷᱟᱹᱛᱤᱨ ᱟᱯᱮ ᱠᱚ ᱥᱟᱱᱟᱢ ᱠᱚᱜᱮ ᱱᱮᱦᱚᱨ, ᱚᱲᱟᱜ ᱠᱷᱚᱡ ᱜᱮ ᱵᱟᱵᱚᱱ ᱚᱰᱚᱠᱚᱜ ᱠᱷᱟᱱ ᱱᱩᱭ ᱵᱷᱟᱭᱨᱟᱥ ᱚᱠᱚᱭ ᱴᱷᱮᱡ ᱦᱚᱸ ᱵᱟᱭ ᱵᱚᱞᱚ ᱫᱟᱲᱮᱭᱟᱜᱼᱟᱭ᱾ ᱟᱨ ᱡᱟᱦᱟᱸᱭ ᱠᱚ ᱡᱩᱫᱤ ᱵᱷᱟᱭᱨᱟᱥ ᱮ ᱧᱟᱢ ᱠᱟᱜ ᱠᱚᱣᱟᱭ, ᱛᱚᱵᱮ ᱫᱚ ᱩᱱᱠᱩ ᱴᱷᱮᱡ ᱠᱷᱚᱡ ᱟᱵᱚ ᱥᱟᱺᱜᱤᱧ ᱨᱮᱵᱚᱱ ᱛᱟᱦᱮᱱ ᱢᱟ᱾ ᱡᱟᱦᱟᱸᱭ ᱠᱚᱜᱮ ᱧᱟᱢ ᱠᱟᱜ ᱠᱚᱣᱟᱭ ᱱᱩᱭ ᱵᱷᱟᱭᱨᱟᱥ, ᱟᱯᱱᱟᱨᱤᱡ ᱦᱚᱲᱮ ᱦᱩᱭ ᱦᱚᱪᱚᱱᱚᱜ, ᱪᱮᱫᱟᱜ ᱥᱮ ᱩᱱᱤ ᱴᱷᱮᱡ ᱠᱷᱚᱡ ᱫᱚ ᱟᱵᱚ ᱥᱟᱺᱜᱤᱧ ᱨᱮᱵᱚᱱ ᱛᱟᱦᱮᱱ ᱢᱟ᱾ ᱡᱩᱫᱤ ᱥᱟᱺᱜᱤᱧ ᱨᱮ ᱵᱟᱝ ᱵᱚᱱ ᱛᱟᱦᱮᱱ ᱠᱟᱱᱟ, ᱛᱚᱵᱮ ᱡᱷᱚᱛᱚ ᱦᱚᱲ ᱵᱚᱱ ᱜᱩᱡᱩᱜ ᱠᱟᱱᱟ᱾ ᱟᱨ ᱡᱩᱫᱤ ᱥᱟᱺᱜᱤᱧ ᱨᱮᱵᱚᱱ ᱛᱟᱦᱮᱱ ᱠᱟᱱᱟ, ᱛᱚᱵᱮ ᱩᱱᱤ ᱮᱠᱞᱟᱭ ᱜᱩᱡᱩᱜ ᱠᱟᱱᱟᱭ, ᱟᱵᱚ ᱫᱚᱵᱚᱱ ᱵᱟᱧᱪᱟᱜᱼᱟ᱾ ᱟᱨ ᱡᱟᱦᱟᱸᱭ ᱠᱚ ᱡᱩᱫᱤ ᱱᱩᱭ ᱵᱷᱟᱭᱨᱟᱥ ᱮ ᱧᱟᱢ ᱠᱟᱜ ᱠᱚᱣᱟᱭ, ᱛᱚᱵᱮ ᱩᱱᱠᱩ ᱴᱷᱮᱡ ᱠᱷᱚᱡ ᱫᱚ ᱠᱟᱹᱴᱤᱡ ᱥᱟᱺᱜᱤᱧ ᱨᱮᱵᱚᱱ ᱛᱟᱦᱮᱱ ᱢᱟ᱾ ᱟᱯᱱᱟᱨᱤᱡ ᱦᱚᱲᱮ ᱦᱩᱭ ᱦᱚᱪᱚᱱᱚᱜ, ᱪᱮᱫᱟᱜ ᱥᱮ ᱩᱱᱠᱩ ᱫᱚ ᱦᱚᱥᱯᱤᱴᱟᱞ ᱨᱮᱵᱚᱱ ᱮᱰᱢᱤᱥᱚᱱ ᱠᱚᱣᱟ᱾ ᱟᱵᱚ ᱫᱚ ᱩᱱᱠᱩ ᱴᱷᱮᱡ ᱠᱷᱚᱡ ᱥᱟᱺᱜᱤᱧ ᱨᱮᱵᱚᱱ ᱛᱟᱦᱮᱱᱟ, ᱟᱨ ᱵᱟᱝᱠᱷᱟᱱ ᱫᱚ ᱟᱵᱚ ᱦᱚᱸ ᱡᱷᱚᱛᱚ ᱦᱚᱲ ᱵᱚᱱ ᱜᱚᱡ ᱪᱟᱵᱟᱜᱼᱟ᱾ ᱩᱱᱤ ᱡᱩᱫᱤ ᱮᱠᱞᱟ ᱦᱚᱥᱯᱤᱴᱟᱞ ᱨᱮ ᱛᱟᱦᱮᱱᱟᱭ, ᱩᱱᱤᱭᱟᱜ ᱴᱨᱤᱴᱢᱮᱱᱴ ᱫᱚ ᱥᱚᱨᱠᱟᱨᱮ ᱧᱮᱞᱟᱭ, ᱟᱨ ᱟᱵᱚ ᱫᱚ ᱚᱲᱟᱜ ᱨᱮᱵᱚᱱ ᱛᱟᱦᱮᱱᱟ᱾ ᱟᱨ ᱡᱩᱫᱤ ᱟᱵᱚ ᱩᱱᱤ ᱥᱟᱞᱟᱜ ᱵᱚᱱ ᱢᱮᱥᱟᱜ ᱠᱟᱱᱟ, ᱛᱚᱵᱮ ᱫᱚ ᱟᱵᱚ ᱦᱚᱸ ᱩᱱᱤ ᱵᱷᱟᱭᱨᱟᱥ ᱮ ᱧᱟᱢ ᱵᱚᱱᱟᱭ᱾ ᱟᱵᱚ ᱵᱷᱟᱨᱚᱛ ᱫᱤᱥᱚᱢ ᱨᱮᱫᱚ ᱚᱱᱠᱟᱱ ᱱᱤᱭᱚᱢ ᱟᱹᱣᱨᱤ ᱞᱟᱹᱜᱩᱜᱼᱟ, ᱢᱮᱱᱠᱷᱟᱱ ᱮᱴᱟᱜ ᱫᱤᱥᱚᱢ ᱨᱮᱫᱚ ᱚᱱᱠᱟᱱ ᱱᱤᱭᱚᱢ ᱠᱚ ᱞᱟᱹᱜᱩ ᱠᱟᱜᱼᱟ᱾ ᱡᱟᱦᱟᱸᱭᱟᱜ ᱦᱚᱲᱢᱚ ᱨᱮ ᱩᱱᱤ ᱵᱷᱟᱭᱨᱟᱥ ᱢᱮᱱᱟᱭᱟ, ᱩᱱᱤ ᱫᱚ ᱯᱩᱨᱟᱹᱯᱩᱨᱤ ᱠᱚ ᱴᱷᱩ ᱜᱚᱡᱮ ᱠᱟᱱᱟ ᱵᱟᱱᱫᱩᱠ ᱛᱮ᱾ ᱪᱮᱫᱟᱜ ᱥᱮ ᱩᱱᱤ ᱵᱚᱨᱚᱢᱮ ᱜᱚᱡ ᱦᱚᱪᱚᱱᱚᱜ, ᱮᱴᱟᱜ ᱠᱚ ᱠᱚ ᱵᱟᱧᱪᱟᱣ ᱦᱚᱪᱚᱱᱚᱜ᱾ ᱡᱩᱫᱤ ᱩᱱᱤ ᱠᱚ ᱵᱟᱧᱪᱟᱣ ᱠᱚ ᱫᱚᱦᱚᱭ ᱠᱟᱱᱟ, ᱛᱚᱵᱮ ᱮᱴᱟᱜ ᱠᱚ ᱩᱱᱤ ᱥᱟᱞᱟᱜ ᱛᱮᱠᱚ ᱜᱩᱡᱩᱜ ᱠᱟᱱᱟ᱾ ᱚᱱᱟᱛᱮ ᱡᱟᱦᱟᱸᱭᱟᱜ ᱦᱚᱲᱢᱚ ᱨᱮ ᱵᱷᱟᱭᱨᱟᱥ ᱠᱚ ᱧᱟᱢᱮ ᱠᱟᱱᱟ, ᱩᱱᱤ ᱫᱚ ᱯᱩᱨᱟᱹᱯᱩᱨᱤ ᱠᱚ ᱴᱷᱩ ᱜᱚᱡᱮ ᱠᱟᱱᱟ ᱵᱟᱱᱫᱩᱠ ᱛᱮ᱾ ᱟᱵᱚ ᱵᱷᱟᱨᱚᱛ ᱥᱚᱨᱠᱟᱨ ᱱᱚᱣᱟ ᱠᱳᱨᱳᱱᱟ ᱵᱮᱢᱟᱨ ᱤᱫᱤ ᱠᱟᱛᱮ ᱡᱟᱦᱟᱸ ᱠᱚ ᱠᱟᱛᱷᱟᱭ ᱞᱟᱹᱭᱮᱜᱼᱟᱭ, ᱚᱱᱟ ᱠᱚᱫᱚ ᱵᱚᱱ ᱟᱸᱡᱚᱢ ᱢᱟ᱾ ᱡᱟᱦᱟᱸ ᱥᱮᱫ, ᱡᱟᱦᱟᱸ ᱛᱤᱱ ᱨᱮ ᱵᱟᱦᱨᱮ ᱥᱮᱱ ᱵᱚᱱ ᱚᱰᱚᱠᱚᱜ ᱠᱟᱱᱟ, ᱢᱩ ᱨᱮ ᱢᱟᱥᱠ ᱞᱟᱜᱟᱣ ᱠᱟᱛᱮ ᱵᱚᱱ ᱚᱰᱚᱠᱚᱜ ᱢᱟ᱾ ᱡᱟᱦᱟᱸ ᱛᱤᱱ ᱨᱮ ᱡᱟᱦᱟᱸᱭ ᱦᱚᱲ ᱥᱟᱞᱟᱜ ᱡᱩᱫᱤ ᱵᱚᱱ ᱨᱚᱯᱚᱲ ᱠᱟᱱᱟ, 1 ᱢᱤᱴᱟᱨ ᱥᱟᱺᱜᱤᱧ ᱨᱮ ᱛᱤᱸᱜᱩ ᱠᱟᱛᱮ ᱵᱚᱱ ᱨᱚᱯᱚᱲ ᱢᱟ, ᱪᱮᱫᱟᱜ ᱥᱮ ᱟᱡᱟᱜ ᱥᱟᱦᱮᱫ ᱟᱨ ᱵᱟᱝ ᱟᱡᱟᱜ ᱩᱞᱤ ᱫᱟᱜ ᱠᱚ ᱟᱵᱚ ᱴᱷᱮᱡ ᱵᱟᱝ ᱯᱟᱹᱥᱤᱨᱚᱜ ᱢᱟ᱾ ᱟᱨ ᱡᱟᱦᱟᱸ ᱛᱤᱱ ᱨᱮ ᱥᱟᱺᱜᱤᱧ ᱠᱷᱚᱡ ᱵᱚᱱ ᱨᱩᱣᱟᱹᱲ ᱠᱟᱱᱟ ᱚᱲᱟᱜ ᱛᱮ, ᱛᱤ ᱡᱟᱸᱜᱟ ᱵᱷᱟᱹᱜᱤ ᱴᱷᱤᱠ ᱥᱟᱵᱚᱱ ᱞᱟᱜᱟᱣ ᱠᱟᱛᱮ ᱵᱚᱱ ᱟᱹᱨᱩᱵ ᱯᱷᱟᱨᱪᱟᱜ ᱢᱟ, ᱤᱱᱟᱹ ᱯᱚᱨᱮ ᱚᱲᱟᱜ ᱵᱷᱤᱛᱤᱨ ᱛᱮᱵᱚᱱ ᱵᱚᱞᱚᱱ ᱢᱟ᱾ ᱟᱨ ᱡᱟᱦᱟᱸᱭ ᱠᱚ ᱟᱵᱚ ᱚᱲᱟᱜ ᱥᱩᱨ ᱨᱮ ᱟᱨ ᱵᱟᱝ ᱟᱵᱚ ᱚᱲᱟᱜ ᱠᱚᱨᱮ ᱡᱟᱦᱟᱸᱭ ᱠᱚᱠᱚ ᱠᱷᱩᱜᱮᱜᱼᱟ, ᱩᱱᱠᱩ ᱫᱚ ᱴᱮᱥᱴ ᱵᱟᱠᱷᱨᱟ ᱦᱚᱥᱯᱤᱴᱟᱞ ᱛᱮᱵᱚᱱ ᱵᱷᱮᱡᱟ ᱠᱚᱢᱟ᱾ ᱯᱟᱞᱮ ᱩᱱᱠᱩ ᱴᱷᱮᱡ ᱠᱳᱨᱳᱱᱟ ᱵᱷᱟᱭᱨᱟᱥ ᱮ ᱛᱟᱦᱮᱸ ᱫᱟᱲᱮᱭᱟᱠᱚᱜᱼᱟᱭ, ᱚᱱᱟ ᱠᱷᱟᱹᱛᱤᱨ ᱩᱱᱠᱩ ᱫᱚ ᱴᱮᱥᱴ ᱞᱟᱹᱠᱛᱤ ᱠᱟᱱᱟ᱾ ᱟᱨ ᱫᱩᱞᱟᱹᱲᱤᱭᱟᱹ ᱠᱚ ᱢᱤᱫᱴᱟᱝ ᱠᱟᱛᱷᱟᱧ ᱢᱮᱛᱟ ᱯᱮᱭᱟ, ᱡᱟᱦᱟᱸᱭ ᱠᱚᱯᱮ ᱫᱩᱞᱟᱹᱲᱤᱜᱼᱟ, ᱱᱤᱭᱟᱹ ᱚᱠᱛᱚ ᱨᱮ 10-15 ᱫᱤᱱ ᱡᱷᱚᱛᱚ ᱥᱴᱮᱴ ᱨᱮ ᱠᱟᱨᱯᱷᱤᱭᱩ ᱞᱟᱜᱟᱣ ᱟᱠᱟᱱᱟ ᱟᱨ ᱵᱟᱝ ᱚᱲᱟᱜ ᱠᱷᱚᱡ ᱚᱰᱚᱠᱚᱜ ᱠᱚ ᱢᱟᱱᱟ ᱠᱟᱜᱼᱟ᱾ ᱚᱱᱟ ᱠᱷᱟᱹᱛᱤᱨ ᱫᱩᱞᱟᱹᱲᱤᱭᱟᱹ ᱠᱚ ᱧᱮᱯᱮᱞ ᱧᱟᱯᱟᱢ ᱛᱚᱞᱟᱥ ᱴᱷᱟᱶ ᱫᱚ ᱟᱞᱚᱯᱮ ᱫᱚᱦᱚᱭᱟ᱾ ᱪᱮᱫᱟᱜ ᱥᱮ ᱡᱩᱫᱤ ᱯᱮ ᱧᱮᱯᱮᱞᱚᱜ ᱠᱟᱱᱟ ᱟᱨ ᱵᱟᱝ ᱯᱮ ᱧᱟᱯᱟᱢᱚᱜ ᱠᱟᱱᱟ, ᱛᱚᱵᱮ ᱟᱯᱮ ᱴᱷᱮᱡ ᱦᱚᱸ ᱠᱳᱨᱳᱱᱟ ᱵᱷᱟᱭᱨᱟᱥ ᱦᱮᱡ ᱨᱮᱱᱟᱜ ᱥᱚᱢᱵᱷᱟᱵᱚᱱᱟ ᱢᱮᱱᱟᱜ ᱠᱟᱜᱼᱟ᱾ ᱟᱨ ᱡᱩᱫᱤ ᱰᱷᱮᱨ ᱛᱮᱫ ᱜᱮ ᱫᱩᱞᱟᱹᱲ ᱥᱟᱨᱥᱟᱜ ᱠᱟᱱ ᱛᱟᱯᱮᱭᱟ, ᱛᱚᱵᱮ ᱫᱚ ᱯᱷᱳᱱ ᱠᱚᱛᱮ ᱜᱮ ᱫᱩᱞᱟᱹᱲ ᱛᱟᱵᱚᱱ ᱯᱮ, ᱧᱮᱯᱮᱞ ᱧᱟᱯᱟᱢ ᱛᱚᱞᱟᱥ ᱴᱷᱟᱶ ᱫᱚ ᱠᱮᱱᱥᱮᱞ ᱛᱟᱵᱚᱱ ᱯᱮ᱾ ᱪᱮᱫᱟᱜ ᱥᱮ ᱟᱯᱮ ᱡᱩᱫᱤ ᱯᱮ ᱧᱮᱯᱮᱞᱟ ᱧᱟᱯᱟᱢᱟ, ᱛᱚᱵᱮ ᱫᱚ ᱟᱯᱮ ᱫᱚᱯᱮ ᱜᱚᱡ ᱱᱟᱯᱚᱲᱚᱜᱼᱟ, ᱟᱯᱮ ᱫᱚ ᱵᱟᱯᱮ ᱵᱟᱧᱪᱟᱣ ᱫᱟᱲᱮᱭᱟᱜᱼᱟ᱾ ᱡᱩᱫᱤ ᱵᱟᱧᱪᱟᱣ ᱯᱮ ᱛᱟᱦᱮᱱᱟ, ᱢᱟᱲᱟᱝ ᱥᱮᱫ ᱟᱹᱰᱤ ᱜᱟᱱ ᱯᱮ ᱫᱩᱞᱟᱹᱲ ᱫᱟᱲᱮᱭᱟᱜᱼᱟ᱾ ᱚᱱᱟᱛᱤᱧ ᱢᱮᱛᱟ ᱯᱮᱭᱟ, ᱚᱲᱟᱜ ᱠᱷᱚᱡ ᱟᱞᱚᱯᱮ ᱚᱰᱚᱠᱚᱜᱼᱟ, ᱧᱮᱯᱮᱞ ᱧᱟᱯᱟᱢ ᱛᱚᱞᱟᱥ ᱴᱷᱟᱶ ᱫᱚ ᱱᱤᱭᱟᱹ ᱠᱤᱪᱷᱩ ᱫᱤᱱ ᱵᱟᱠᱷᱨᱟ ᱫᱚ ᱵᱚᱱᱫ ᱦᱟᱛᱟᱲ ᱛᱟᱵᱚᱱ ᱯᱮ᱾ ᱟᱨ ᱢᱤᱫ ᱠᱟᱛᱷᱟ, ᱵᱷᱟᱨᱚᱛ ᱫᱤᱥᱚᱢ ᱨᱮᱱ ᱥᱟᱱᱛᱟᱲ ᱠᱚ ᱡᱟᱦᱟᱸ ᱠᱚᱨᱮ ᱢᱟᱨᱟᱝ ᱢᱟᱨᱟᱝ ᱢᱮᱞᱟ ᱠᱚᱠᱚ ᱠᱚᱨᱟᱣᱮᱫ ᱛᱟᱦᱮᱸᱜᱼᱟ, ᱚᱱᱩᱥᱴᱷᱟᱱ ᱠᱚᱠᱚ ᱠᱚᱨᱟᱣᱮᱫ ᱛᱟᱦᱮᱸᱜᱼᱟ, ᱩᱱᱠᱩ ᱫᱚ ᱱᱤᱭᱟᱹ ᱵᱷᱳᱨ ᱫᱚ ᱵᱚᱱᱫ ᱦᱟᱛᱟᱲ ᱛᱟᱵᱚᱱ ᱯᱮ᱾ ᱪᱮᱫᱟᱜ ᱥᱮ ᱱᱤᱭᱟᱹ ᱥᱮᱨᱢᱟ ᱛᱮᱫ ᱡᱩᱫᱤ ᱯᱮ ᱵᱚᱱᱫᱟ, ᱠᱟᱞᱚᱢ ᱯᱮ ᱠᱚᱨᱟᱣ ᱫᱟᱲᱮᱭᱟᱜ ᱜᱮᱭᱟ, ᱡᱩᱫᱤ ᱵᱟᱧᱪᱟᱣ ᱯᱮ ᱛᱟᱦᱮᱱᱟ᱾ ᱡᱩᱫᱤ ᱯᱮ ᱜᱩᱡᱩᱜ ᱠᱷᱟᱱ ᱫᱚ ᱚᱱᱟ ᱦᱚᱸ ᱵᱟᱝ ᱯᱮ ᱠᱚᱨᱟᱣ ᱫᱟᱲᱮᱭᱟᱜᱼᱟ᱾ ᱚᱱᱟᱛᱮ ᱢᱮᱞᱟ ᱠᱚ, ᱚᱱᱩᱥᱴᱷᱟᱱ ᱠᱚ ᱡᱟᱦᱟᱸ ᱛᱤᱱᱟᱹᱜ ᱦᱩᱭᱩᱜ ᱠᱟᱛᱷᱟ ᱵᱚᱱᱫ ᱛᱟᱵᱚᱱ ᱯᱮ, ᱡᱟᱛᱨᱟ ᱯᱟᱛᱟ ᱠᱚ ᱵᱚᱱᱫ ᱦᱟᱛᱟᱲ ᱛᱟᱵᱚᱱ ᱯᱮ, ᱦᱟᱴ ᱯᱟᱛᱟ ᱵᱩᱨᱩ ᱡᱟᱛᱨᱟ ᱪᱟᱞᱟᱜ ᱠᱚ ᱵᱚᱱᱫ ᱦᱟᱛᱟᱲ ᱛᱟᱵᱚᱱ ᱯᱮ ᱱᱤᱭᱟᱹ ᱛᱤᱱᱟᱹᱜ ᱫᱤᱱ᱾ ᱤᱱᱟᱹ ᱯᱚᱨᱮ ᱡᱩᱫᱤ ᱵᱚᱱ ᱵᱟᱧᱪᱟᱜ ᱠᱷᱟᱱ ᱟᱨᱦᱚᱸ ᱢᱟᱲᱟᱝ ᱥᱮᱫ ᱱᱚᱝᱠᱟ ᱜᱮᱵᱚᱱ ᱠᱚᱨᱟᱣ ᱫᱟᱲᱮᱭᱟᱜᱼᱟ᱾ ᱟᱨ ᱜᱚᱴᱟ ᱨᱤᱱ ᱥᱚᱨᱠᱟᱨ ᱜᱮ ᱥᱠᱩᱞ ᱠᱚᱞᱮᱡᱽ ᱠᱚᱫᱚ ᱠᱚ ᱵᱚᱱᱫ ᱦᱟᱛᱟᱲ ᱠᱟᱜᱼᱟ, ᱪᱮᱫᱟᱜ ᱥᱮ ᱟᱵᱚ ᱡᱩᱫᱤ ᱵᱚᱱ ᱵᱟᱧᱪᱟᱜᱼᱟ ᱢᱟᱲᱟᱝ ᱥᱮᱫ ᱵᱚᱱ ᱚᱞ ᱫᱟᱲᱮᱭᱟᱜᱼᱟ, ᱡᱩᱫᱤ ᱵᱚᱱ ᱜᱩᱡᱩᱜ ᱠᱷᱟᱱ ᱫᱚ ᱚᱞ ᱦᱚᱸ ᱵᱟᱵᱚᱱ ᱚᱞ ᱫᱟᱲᱮᱭᱟᱜᱼᱟ᱾ ᱚᱱᱟ ᱠᱷᱟᱹᱛᱤᱨ ᱥᱚᱨᱠᱟᱨ ᱠᱚ ᱡᱟᱦᱟᱸ ᱛᱤᱱᱟᱹᱜ ᱠᱟᱛᱷᱟ ᱠᱚ ᱞᱟᱹᱭ ᱠᱟᱜᱼᱟ ᱚᱱᱟ ᱠᱚᱫᱚ ᱵᱮᱥ ᱠᱟᱛᱷᱟ ᱜᱮ, ᱚᱱᱟ ᱠᱚᱫᱚ ᱟᱵᱚ ᱵᱚᱱ ᱵᱟᱛᱟᱣ ᱢᱟ᱾ ᱟᱨ ᱢᱩᱪᱟᱹᱫ ᱨᱮ ᱢᱤᱫᱴᱟᱝ ᱠᱟᱛᱷᱟᱧ ᱢᱮᱱ ᱛᱟᱵᱚᱱᱟ, ᱥᱚᱨᱠᱟᱨ ᱠᱚᱢᱟ ᱵᱟᱦᱨᱮ ᱫᱟᱬᱟ ᱠᱚᱢᱟ ᱠᱚ ᱢᱟᱱᱟ ᱠᱮᱜᱼᱟ, ᱚᱱᱟᱛᱮ ᱚᱲᱟᱜ ᱨᱮᱱᱟᱜ ᱡᱟᱦᱟᱸ ᱛᱤᱱᱟᱹᱜ ᱢᱟᱨᱮ ᱢᱟᱨᱮ ᱦᱩᱲᱩ ᱵᱟᱺᱫᱤ ᱠᱚ ᱢᱮᱱᱟᱜᱼᱟ, ᱚᱱᱟ ᱠᱚᱜᱮ ᱵᱷᱩᱠᱲᱟᱹᱣ ᱛᱩᱫ ᱠᱟᱛᱮᱫ, ᱫᱟᱠᱟ ᱩᱛᱩ ᱠᱚ ᱪᱚᱸᱫᱟ ᱵᱟᱲᱟ ᱠᱟᱛᱮᱫ, ᱡᱚᱢ ᱠᱟᱛᱮᱫ ᱵᱚᱱ ᱟᱨᱟᱢ ᱵᱟᱲᱟ ᱞᱮᱜᱮ᱾ ᱟᱨ ᱛᱤᱱ ᱵᱷᱳᱨ ᱚᱲᱟᱜ ᱠᱷᱚᱡ ᱚᱰᱚᱠᱚᱜ ᱠᱚᱠᱚ ᱢᱟᱱᱟ ᱠᱟᱜᱼᱟ, ᱤᱱᱟᱹ ᱵᱷᱳᱨ ᱫᱚ ᱯᱟᱞᱮ ᱟᱥᱟᱲ ᱵᱚᱸᱜᱟ ᱨᱮ ᱡᱟᱦᱟᱸ ᱛᱤᱱᱟᱹᱜ ᱦᱩᱲᱩ ᱪᱟᱥ ᱵᱚᱱ ᱨᱟᱠᱟᱵ ᱞᱮᱜᱼᱟ, ᱤᱱᱟᱹ ᱦᱩᱲᱩ ᱠᱚᱛᱮ ᱜᱮ ᱯᱟᱞᱮ ᱡᱚᱢ ᱫᱚᱵᱚᱱ ᱦᱩᱭᱩᱜ ᱜᱮᱭᱟ᱾ ᱢᱟ ᱮᱱᱠᱷᱟᱱ ᱵᱟᱺᱫᱤ ᱠᱚ ᱵᱷᱩᱠᱲᱟᱹᱣ ᱛᱩᱫ ᱛᱟᱵᱚᱱ ᱯᱮ, ᱤᱧ ᱦᱚᱸ ᱚᱲᱟᱜ ᱥᱮᱱᱤᱧ ᱥᱮᱱ ᱞᱮᱱ ᱜᱮ, ᱢᱟᱨᱮ ᱵᱟᱺᱫᱤ ᱠᱚᱧ ᱧᱮᱞ ᱵᱟᱲᱟ ᱞᱮᱜᱮ᱾